ᱦᱟᱭ ᱜᱟᱭᱤᱥ, ᱟᱨ ᱢᱤᱫᱴᱮᱱ ᱱᱟᱣᱟᱱᱟᱜ ᱵᱷᱤᱰᱤᱭᱳ ᱨᱮ ᱟᱯᱮ ᱡᱷᱚᱛᱚ ᱜᱮ ᱢᱳᱥᱴ welcome. ᱤᱧ ᱥᱩᱱᱤᱞ, ᱟᱨ ᱟᱯᱮ ᱱᱤᱛᱚᱜ ᱣᱟᱪ ᱮᱫᱟ ᱯᱮ ᱥᱩᱱᱤᱞ ᱢᱩᱨᱢᱩ ᱤᱭᱩᱴᱩᱵᱽ ᱪᱮᱱᱮᱞ᱾ ᱛᱚ ᱥᱟᱱᱟᱢ ᱧᱮᱧᱮᱞᱤᱭᱟᱹ ᱯᱮᱲᱟ ᱦᱚᱲ ᱠᱚ, ᱱᱚᱣᱟ ᱪᱮᱱᱮᱞ ᱨᱮ ᱤᱧᱟᱹᱜ ᱯᱟᱦᱴᱟ ᱥᱮᱱ ᱠᱷᱚᱱ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱦᱚᱸ ᱟᱯᱮ ᱠᱚ ᱞᱟᱹᱜᱤᱫ ᱟᱨ ᱢᱤᱫᱴᱟᱝ ᱤᱱᱯᱷᱚᱨᱢᱮᱴᱤᱵᱷ ᱥᱮ ᱤᱱᱯᱷᱚᱨᱢᱮᱥᱚᱱ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ, ᱡᱟᱦᱟᱸ ᱵᱷᱤᱰᱤᱭᱳ ᱟᱯᱮ ᱣᱟᱪ ᱞᱮᱠᱷᱟᱱᱮ ᱫᱤᱥ ᱦᱩᱫᱤᱥ ᱵᱩᱡᱷᱟᱹᱣ ᱫᱟᱲᱮᱭᱟᱜ ᱜᱮᱭᱟ ᱯᱮ᱾ ᱛᱚ ᱱᱚᱣᱟ ᱵᱷᱤᱰᱤᱭᱳ ᱨᱮ ᱡᱟᱦᱟᱸ ᱤᱱᱯᱷᱚᱨᱢᱮᱥᱚᱱ ᱤᱧ ᱥᱮᱭᱟᱨ ᱟᱠᱟᱫᱟ, ᱚᱱᱟ ᱯᱷᱮᱠ ᱜᱮᱭᱟ ᱥᱮ ᱴᱨᱩᱛᱷ ᱜᱮᱭᱟ, ᱚᱱᱟ ᱫᱚ ᱟᱯᱮ ᱜᱮ ᱞᱟᱹᱭᱟ ᱯᱮ, ᱚᱱᱟ ᱵᱷᱤᱰᱤᱭᱳ ᱨᱮᱱᱟᱜ ᱠᱚᱢᱮᱱᱴ ᱵᱚᱠᱥ ᱨᱮ ᱠᱚᱢᱮᱱᱴ ᱠᱟᱛᱮ ᱡᱟᱱᱟᱣ ᱟᱱᱟ ᱯᱮ᱾ ᱛᱚ ᱱᱤᱛᱚᱜ ᱥᱳᱥᱟᱞ ᱢᱤᱰᱤᱭᱟ ᱨᱮ ᱡᱩᱫᱤ ᱫᱤᱥᱟᱹ ᱟᱠᱟᱫ ᱜᱮᱭᱟ ᱯᱮ, ᱦᱚᱭᱛᱳ ᱱᱚᱣᱟ ᱵᱷᱤᱰᱤᱭᱳ ᱯᱟᱞᱮᱫ ᱢᱟᱲᱟᱝ ᱯᱮ ᱧᱮᱞ ᱟᱠᱟᱫ ᱜᱮᱭᱟ ᱯᱮ, ᱤᱧ ᱦᱚᱭᱛᱳ ᱟᱹᱜᱩ ᱛᱤᱧ ᱫᱮᱨᱤ ᱠᱮᱫᱟ᱾ ᱛᱚ ᱚᱱᱟ ᱵᱷᱤᱰᱤᱭᱳ ᱨᱮ ᱡᱟᱦᱟᱸ ᱤᱱᱯᱷᱚᱨᱢᱮᱥᱚᱱ ᱜᱤᱧ ᱥᱮᱭᱟᱨ ᱟᱠᱟᱫᱟ, ᱚᱱᱟ ᱫᱚ ᱤᱧᱟᱹᱜ ᱱᱤᱡᱚᱥᱥᱚ, ᱟᱨ ᱡᱟᱦᱟᱸ ᱠᱟᱛᱷᱟ ᱠᱚᱜᱤᱧ ᱞᱟᱹᱭ ᱮᱫᱟ, ᱱᱚᱣᱟ ᱫᱚ ᱤᱧᱟᱹᱜ ᱱᱤᱡᱚᱥᱥᱚ᱾ ᱚᱠᱟ ᱵᱷᱤᱰᱤᱭᱳ ᱯᱷᱩᱴᱮᱡᱽ ᱵᱷᱟᱭᱨᱟᱞ ᱟᱠᱟᱱᱟ, ᱚᱱᱟ ᱵᱷᱤᱰᱤᱭᱳ ᱯᱷᱩᱴᱮᱡᱽ ᱤᱧ ᱟᱯᱮᱧ ᱫᱮᱠᱷᱟᱣ ᱟᱯᱮ ᱠᱟᱱᱟ᱾ ᱯᱩᱨᱟᱹ ᱰᱤᱴᱮᱞᱥ ᱫᱚ ᱵᱟᱝ ᱫᱮᱠᱷᱟᱣ ᱫᱟᱲᱮᱭᱟᱯᱮ, ᱠᱟᱨᱚᱱ ᱤᱭᱩᱴᱩᱵᱽ ᱨᱮ ᱡᱟᱦᱟᱸᱭᱟᱜ ᱯᱷᱮᱥ ᱵᱟ ᱡᱟᱦᱟᱸᱭᱟᱜ ᱦᱚᱭᱛᱳ ᱡᱟᱦᱟᱸ ᱤᱭᱩᱴᱩᱵᱽ ᱨᱮᱱᱟᱜ ᱠᱚᱢᱤᱭᱩᱱᱤᱴᱤ ᱨᱩᱞᱥ ᱢᱮᱱᱟᱜᱼᱟ, ᱚᱱᱟ ᱠᱚᱢᱤᱭᱩᱱᱤᱴᱤ ᱨᱩᱞᱥ ᱨᱮ ᱚᱱᱩᱡᱟᱭᱤ ᱛᱮ ᱤᱧ ᱦᱚᱭᱛᱳ ᱛᱤᱱᱟᱹᱜ ᱴᱟᱧ ᱫᱟᱲᱮᱭᱟᱜᱼᱟ ᱩᱱᱟᱹᱜ ᱴᱟᱧ ᱫᱮᱠᱷᱟᱣ ᱟᱯᱮ ᱠᱟᱱᱟ, ᱠᱟᱨᱚᱱ ᱯᱷᱩᱞ ᱫᱚ ᱦᱚᱭᱛᱳ ᱵᱟᱝ ᱫᱮᱠᱷᱟᱣ ᱫᱟᱲᱮᱭᱟᱯᱮᱭᱟᱹᱧ᱾ ᱛᱚᱵᱮ ᱦᱮᱸ, ᱚᱰᱤᱭᱳ ᱠᱞᱤᱯ ᱫᱚ ᱯᱩᱨᱟᱹ ᱦᱚᱭᱛᱳᱧ ᱟᱸᱡᱚᱢ ᱦᱚᱪᱚ ᱫᱟᱲᱮᱭᱟᱯᱮᱭᱟ᱾ ᱛᱚ ᱚᱱᱟ ᱵᱷᱤᱰᱤᱭᱳ ᱠᱞᱤᱯ ᱟᱯᱮ ᱚᱱᱟ ᱥᱚᱛᱛᱚᱴᱟᱜ ᱵᱩᱡᱷᱟᱹᱣ ᱯᱮ, ᱥᱚᱛᱛᱚ ᱚᱠᱟᱴᱟᱜ ᱠᱟᱱᱟ ᱟᱨ ᱚᱠᱟᱴᱟᱜ ᱯᱷᱮᱠ ᱜᱮᱭᱟ, ᱚᱱᱟ ᱟᱯᱮ ᱵᱩᱡᱷᱟᱹᱣ ᱫᱟᱲᱮᱭᱟᱜ ᱜᱮᱭᱟ ᱯᱮ᱾ ᱛᱚ ᱜᱟᱭᱤᱥ, ᱡᱟᱦᱟᱱ ᱵᱟᱨᱭᱟ ᱵᱷᱤᱰᱤᱭᱳ ᱯᱷᱩᱴᱮᱡᱽ ᱡᱟᱹᱥᱛᱤ ᱵᱷᱟᱭᱨᱟᱞᱚᱜ ᱠᱟᱱᱟ, ᱚᱱᱟ ᱵᱷᱤᱰᱤᱭᱳ ᱯᱷᱩᱴᱮᱡᱽ ᱤᱧ ᱱᱚᱰᱮ ᱢᱤᱫ ᱫᱷᱟᱣ ᱟᱯᱮᱧ ᱟᱸᱡᱚᱢ ᱟᱯᱮ ᱠᱟᱱᱟ, ᱛᱟᱦᱚᱞᱮ ᱟᱯᱮ ᱵᱩᱡᱷᱟᱹᱣ ᱫᱟᱲᱮᱭᱟᱜᱼᱟ ᱯᱮ᱾ ᱧᱮᱞ ᱯᱮ, ᱤᱧ ᱱᱤᱛᱚᱜ ᱢᱳᱵᱟᱭᱤᱞ ᱥᱠᱨᱤᱱ ᱨᱤᱧ ᱦᱮᱡ ᱟᱠᱟᱱᱟ, ᱛᱚ ᱢᱳᱵᱟᱭᱤᱞ ᱨᱤᱧ ᱦᱮᱡ ᱟᱠᱟᱱᱟ, ᱛᱚ ᱢᱳᱵᱟᱭᱤᱞ ᱨᱮ ᱦᱮᱡ ᱠᱟᱛᱮ ᱤᱧ ᱱᱚᱰᱮ ᱡᱟᱥᱴ ᱡᱟᱦᱟᱸ ᱵᱷᱤᱰᱤᱭᱳ ᱠᱚ ᱢᱮᱱᱟᱜᱼᱟ, ᱡᱟᱥᱴ ᱢᱤᱫ ᱥᱟᱭᱤᱰ ᱤᱧ ᱫᱮᱠᱷᱟᱣ ᱟᱯᱮ ᱠᱟᱱᱟ, ᱯᱩᱨᱟᱹ ᱫᱚ ᱵᱟᱝ ᱫᱮᱠᱷᱟᱣ ᱫᱟᱲᱮᱭᱟᱯᱮ, ᱴᱷᱤᱠ ᱜᱮᱭᱟ ᱜᱟᱭᱤᱥ? ᱚᱱᱟ ᱵᱷᱤᱰᱤᱭᱳ ᱯᱷᱩᱴᱮᱡᱽ ᱦᱚᱸ ᱧᱮᱞ ᱯᱮ, ᱡᱟᱥᱴ ᱚᱱᱟ ᱵᱷᱤᱰᱤᱭᱳ ᱯᱷᱩᱴᱮᱡᱽ ᱪᱟᱹᱞᱩ ᱠᱟᱛᱮ ᱟᱸᱡᱚᱢ ᱡᱟᱥᱴ᱾ ᱴᱷᱤᱠ ᱜᱮᱭᱟ ᱥᱮ ᱨᱤᱭᱮᱞ ᱜᱮᱭᱟ? ᱧᱮᱞ ᱯᱮ, ᱧᱮᱞ ᱯᱮ, ᱚᱱᱟ ᱚᱲᱟᱜ ᱫᱤᱥᱟᱹᱭ ᱯᱮ᱾ ᱡᱮᱱᱚ ᱩᱱᱤ ᱥᱟᱹᱨᱤ ᱜᱮ ᱡᱮᱱᱚ ᱦᱮᱡ ᱮᱱᱟᱭ᱾ ᱛᱚ ᱱᱚᱰᱮ ᱢᱤᱫᱴᱤᱡ ᱡᱤᱱᱤᱥ ᱧᱮᱞ ᱯᱮ ᱜᱟᱭᱤᱥ, ᱱᱚᱰᱮ ᱜᱟᱹᱰᱤ ᱴᱷᱮᱱ ᱠᱷᱚᱱᱟᱜ ᱢᱤᱫᱴᱤᱝ ᱚᱞᱚᱠᱤᱠ ᱞᱮᱠᱟᱱ ᱢᱤᱫᱴᱤᱝ ᱡᱤᱱᱤᱥ ᱦᱟᱸᱰᱮ ᱠᱷᱚᱱᱟᱜ ᱢᱤᱫᱴᱤᱝ ᱦᱮᱡ ᱮᱱᱟᱭ ᱟᱨ ᱡᱟᱱᱞᱟ ᱛᱮ ᱩᱭᱩᱝ ᱠᱟᱫᱟᱭ ᱥᱮ ᱪᱮᱫ ᱡᱟᱱᱞᱟ ᱛᱮ ᱩᱭᱩᱝ ᱠᱟᱫᱟᱭ, ᱛᱟᱨᱯᱚᱨ ᱱᱚᱸᱰᱮ ᱦᱤᱡᱩᱜ ᱠᱟᱱᱟᱭ ᱟᱨ ᱡᱟᱱᱞᱟ ᱛᱮ ᱵᱷᱤᱰᱤᱭᱳ ᱠᱮᱢᱮᱨᱟᱭᱮᱫᱟᱭ᱾ ᱛᱚ ᱚᱱᱟ ᱛᱤᱱᱟᱹᱜ ᱴᱟ ᱥᱟᱹᱨᱤ ᱜᱮᱭᱟ, ᱟᱯᱮ ᱵᱷᱤᱰᱤᱭᱳ ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱚᱱᱟ ᱵᱷᱤᱰᱤᱭᱳ ᱡᱟᱹᱥᱛᱤ, ᱟᱹᱰᱤ ᱡᱟᱹᱥᱛᱤ ᱵᱷᱟᱭᱨᱟᱞᱚᱜ ᱠᱟᱱᱟ᱾ ᱛᱚ ᱱᱚᱣᱟ ᱦᱚᱲᱟᱜ ᱮᱰᱤᱴᱤᱝ ᱠᱟᱱᱟ ᱥᱮ ᱨᱤᱭᱮᱞ ᱜᱮ ᱠᱟᱱᱟ, ᱚᱱᱟ ᱡᱟᱹᱥᱛᱤ ᱵᱟᱲᱟᱭ ᱦᱚᱪᱚᱧ ᱯᱮ᱾ ᱟᱨ ᱢᱤᱫᱴᱮᱱ ᱥᱟᱣᱩᱱᱰ ᱟᱯᱮᱧ ᱟᱸᱡᱚᱢ ᱟᱯᱮ ᱠᱟᱱᱟ᱾ ᱚᱱᱟ ᱢᱟ ᱦᱩᱭ ᱢᱤᱫᱴᱮᱱ ᱪᱟᱞᱟᱣᱮᱱᱟ, ᱟᱨ ᱢᱤᱫᱴᱮᱱ ᱡᱟᱥᱴ ᱥᱟᱣᱩᱱᱰ᱾ ᱚᱠᱚᱭ ᱡᱮᱨᱚᱠᱚᱢ ᱫᱟᱲᱮ ᱠᱟᱫᱟ ᱠᱚ ᱜᱟᱭᱤᱥ, ᱚᱱᱟ ᱵᱷᱤᱰᱤᱭᱳ ᱵᱮᱱᱟᱣ ᱟᱠᱟᱫ ᱛᱮᱠᱚ ᱯᱟᱪᱟᱨ ᱟᱠᱟᱫᱟ ᱠᱚ᱾ ᱡᱟᱥᱴ ᱟᱸᱡᱚᱢ ᱯᱮ᱾ ᱛᱚ ᱡᱟᱦᱟᱸ ᱵᱟᱨᱭᱟ ᱵᱷᱤᱰᱤᱭᱳ ᱠᱞᱤᱯ ᱤᱧ ᱫᱮᱠᱷᱟᱣᱟᱫ ᱯᱮᱭᱟ ᱥᱮ ᱟᱸᱡᱚᱢᱟᱫ ᱯᱮ ᱫᱚᱧ, ᱧᱮᱞ ᱯᱮ, ᱚᱱᱟ ᱦᱚᱲ ᱡᱟᱦᱟᱸᱭ ᱮᱰᱤᱴᱤᱝ ᱦᱚᱸ ᱫᱟᱲᱮᱭᱟᱜᱼᱟᱭ, ᱟᱨᱚ ᱡᱟᱦᱟᱸᱭ ᱵᱷᱤᱰᱤᱭᱳ ᱦᱚᱭᱛᱳ ᱨᱮᱝᱠᱚᱜ ᱠᱷᱟᱹᱛᱤᱨ ᱛᱮ, ᱵᱷᱟᱭᱨᱟᱞᱚᱜ ᱠᱷᱟᱹᱛᱤᱨ ᱛᱮ ᱟᱡ ᱱᱚᱣᱟ ᱠᱟᱨᱥᱟᱡᱤ ᱦᱚᱸ ᱫᱟᱲᱮᱭᱟᱜ ᱜᱮᱭᱟᱭ᱾ ᱚᱱᱟ ᱫᱚ ᱜᱮᱨᱮᱱᱴᱤ ᱵᱟᱝ ᱞᱟᱹᱭ ᱫᱟᱲᱮᱭᱟᱜ ᱟᱢ ᱡᱮ ᱚᱱᱟ ᱫᱚ ᱥᱚᱛᱛᱤ ᱨᱤᱭᱮᱞ ᱜᱮ ᱵᱷᱤᱰᱤᱭᱳ ᱠᱟᱱᱟ᱾ ᱢᱤᱫᱴᱤᱱ ᱦᱚᱲ ᱵᱷᱤᱰᱤᱭᱳ ᱠᱚᱨᱟᱣ ᱫᱟᱭ, ᱟᱸᱡᱚᱢᱚᱜ ᱠᱟᱱᱟ ᱥᱟᱭᱤᱰ ᱛᱮ ᱟᱛᱮᱱ ᱟᱛᱮᱱ ᱪᱟᱞᱟᱜ ᱠᱟᱱᱟ, ᱚᱱᱟ ᱥᱟᱹᱨᱤ ᱦᱩᱭ ᱫᱟᱲᱮᱭᱟᱜᱼᱟ? ᱟᱯᱮ ᱚᱱᱟ ᱠᱚᱢᱮᱱᱴ ᱛᱟᱞᱟᱛᱮᱧ ᱵᱟᱲᱟᱭ ᱦᱚᱪᱚᱭᱮᱫ ᱯᱮ, ᱚᱱᱟ ᱥᱟᱹᱨᱤ ᱜᱮ ᱥᱮ ᱨᱤᱭᱮᱞ ᱜᱮ? ᱛᱚ ᱤᱧᱟᱹᱜ ᱵᱤᱪᱟᱹᱨ ᱛᱮᱫᱚ ᱚᱱᱟᱜᱤᱧ ᱢᱮᱱᱟ᱾ ᱛᱚ ᱚᱱᱠᱟᱱᱟᱜ ᱡᱟᱦᱟᱸᱭ ᱠᱚ ᱵᱷᱤᱰᱤᱭᱳ ᱧᱮᱞ ᱟᱠᱟᱫ ᱛᱟᱯᱮ, ᱚᱱᱠᱟᱱᱟᱜ ᱵᱷᱤᱰᱤᱭᱳ ᱧᱮᱞ ᱠᱟᱛᱮᱫ ᱟᱞᱚᱯᱮ ᱵᱚᱛᱚᱨᱚᱜᱼᱟ᱾ ᱚᱱᱠᱟᱱᱟᱜ ᱵᱷᱤᱰᱤᱭᱳ, ᱯᱷᱮᱠ ᱵᱷᱤᱰᱤᱭᱳ ᱡᱮ ᱚᱠᱚᱭ ᱡᱟᱹᱥᱛᱤ ᱵᱷᱟᱭᱨᱟᱞᱮᱜᱼᱟᱭ, ᱚᱱᱟ ᱫᱚ ᱯᱷᱮᱠ ᱵᱷᱤᱰᱤᱭᱳ ᱠᱟᱱᱟ, ᱚᱱᱠᱟ ᱮᱰᱤᱴᱤᱝ ᱦᱚᱸ ᱠᱚᱨᱟᱣ ᱜᱟᱱᱚᱜ ᱜᱮᱭᱟ᱾ ᱟᱪᱪᱷᱟ, ᱩᱱᱤ ᱢᱤᱫᱴᱤᱱ ᱚᱱᱟ ᱵᱷᱤᱰᱤᱭᱳ ᱟᱸᱡᱚᱢ ᱠᱮᱫᱟ ᱯᱮ, ᱢᱤᱫᱴᱤᱱ ᱠᱩᱲᱤ ᱜᱤᱫᱽᱨᱟᱹ ᱨᱟᱜ ᱮᱜᱼᱟᱭ ᱟᱨ ᱠᱟᱴᱟ ᱨᱮᱱᱟᱜ ᱟᱣᱟᱡᱽ ᱟᱸᱡᱚᱢᱚᱜ ᱠᱟᱱ ᱛᱟᱭᱟ᱾ ᱚᱱᱟ ᱟᱸᱡᱚᱢ ᱛᱮ ᱡᱟᱦᱟᱸᱭ ᱜᱮ ᱞᱟᱹᱭᱟᱭ ᱡᱮ ᱚᱱᱟ ᱫᱚ ᱨᱤᱭᱮᱞ ᱵᱷᱤᱰᱤᱭᱳ ᱠᱟᱱᱟ, ᱥᱚᱛᱛᱤ ᱵᱚᱛᱚᱨ, ᱢᱟᱱᱮ ᱦᱚᱲᱢᱚ ᱵᱟᱭᱨᱮ ᱠᱷᱚᱱᱟᱜ ᱟᱹᱭᱩᱵ ᱞᱮᱠᱷᱟᱱ, 4ᱴᱟ ᱵᱟᱡᱟᱣ ᱞᱮᱠᱷᱟᱱ ᱦᱚᱭᱛᱳ ᱚᱲᱟᱜ ᱠᱷᱚᱱᱟᱜ ᱩᱰᱩᱠ ᱦᱚᱸ ᱵᱟᱝ ᱫᱟᱲᱮᱭᱟᱜᱼᱟ, ᱚᱱᱮ ᱚᱱᱠᱟ ᱥᱤᱪᱩᱭᱮᱥᱚᱱ ᱛᱮᱭᱟᱨ ᱟᱠᱟᱱᱟ᱾ ᱟᱹᱰᱤ ᱚᱱᱟ ᱵᱷᱤᱰᱤᱭᱳ ᱠᱚ ᱡᱟᱦᱟᱸᱭ ᱯᱷᱮᱥᱵᱩᱠ ᱥᱮ ᱦᱳᱣᱟᱴᱥᱮᱯ ᱜᱨᱩᱯ ᱛᱮ ᱥᱮᱱᱰ ᱟᱠᱟᱫᱤᱧᱟ ᱠᱚ, ᱱᱩᱠᱩ ᱞᱟᱹᱭ ᱫᱟᱠᱚ ᱱᱚᱣᱟ ᱫᱚ ᱢᱮᱫᱽᱱᱤᱯᱩᱨ ᱨᱮᱱᱟᱜ ᱠᱟᱱᱟ, ᱱᱚᱣᱟ ᱫᱚ ᱡᱷᱟᱲᱜᱨᱟᱢ ᱨᱮᱱᱟᱜ ᱠᱟᱱᱟ, ᱚᱠᱚᱭ ᱡᱮᱨᱚᱠᱚᱢ ᱯᱟᱪᱟᱨ ᱫᱟᱲᱮᱭᱟᱜ ᱠᱟᱱᱟ᱾ ᱚᱱᱟ ᱵᱷᱤᱰᱤᱭᱳ ᱵᱚᱦᱩᱛ ᱫᱤᱱ ᱢᱟᱲᱟᱝ ᱨᱮᱱᱟᱜ ᱠᱟᱱᱟ᱾ ᱛᱚ ᱚᱱᱠᱟᱱ ᱚᱱᱟ ᱵᱷᱤᱰᱤᱭᱳ ᱞᱟᱹᱭ ᱫᱟᱠᱚ ᱱᱚᱰᱮᱱᱟᱜ ᱠᱟᱱᱟ, ᱦᱟᱹᱱᱤ ᱦᱟᱸᱰᱮᱱᱟᱜ ᱠᱟᱱᱟ, ᱵᱚᱛᱚᱨ ᱪᱟᱵᱟ ᱟᱠᱟᱱᱟ ᱠᱚ ᱢᱟᱹᱱᱢᱤ, ᱱᱚᱝᱠᱟ ᱵᱚᱛᱚᱨ ᱪᱟᱵᱟ᱾ ᱟᱹᱭᱩᱵ ᱦᱩᱭ ᱞᱮᱠᱷᱟᱱ ᱜᱮ ᱚᱲᱟᱜ ᱠᱷᱚᱱᱟᱜ ᱜᱮ ᱵᱟᱠᱚ ᱩᱰᱩᱠᱚᱜ ᱠᱟᱱᱟ ᱠᱚ, ᱚᱱᱮ ᱚᱱᱠᱟ ᱥᱤᱪᱩᱭᱮᱥᱚᱱ ᱛᱮᱭᱟᱨ ᱟᱠᱟᱱᱟ᱾ ᱛᱚ ᱡᱟᱦᱟᱸᱭ ᱠᱚ ᱱᱤᱛᱚᱜ ᱱᱚᱣᱟ ᱵᱷᱤᱰᱤᱭᱳ ᱧᱮᱞ ᱠᱟᱫ ᱛᱟᱯᱮ, ᱟᱞᱚᱯᱮ ᱵᱚᱛᱚᱨᱚᱜᱼᱟ, ᱟᱯᱮ ᱢᱚᱱᱮᱨᱮ ᱥᱟᱦᱚᱥ ᱡᱩᱲᱟᱹᱣ ᱯᱮ᱾ ᱟᱵᱚ ᱯᱚᱧᱪᱚᱵᱷᱩᱛ ᱛᱮ ᱟᱵᱚ ᱢᱟᱹᱱᱢᱤ ᱛᱮᱭᱟᱨ ᱠᱟᱱᱟ ᱵᱚ᱾ ᱢᱟᱱᱮ ᱢᱤᱫᱴᱤᱝ ᱜᱩᱨᱩᱥᱚᱫᱚᱭ ᱫᱚᱛᱛᱚ ᱠᱟᱛᱷᱟᱭ ᱞᱟᱹᱭ ᱞᱮᱜᱼᱟᱭ, ᱵᱮᱝᱜᱚᱞᱤ ᱛᱮ ᱞᱟᱹᱭ ᱞᱮᱜᱼᱟᱭ, "সবার উপরে মানুষ সত্য, তাহার উপরে কেউ নাই", ᱚᱱᱮ ᱚᱱᱠᱟᱱ ᱢᱤᱫᱴᱤᱝ ᱠᱟᱛᱷᱟ ᱢᱮᱱᱟᱜᱼᱟ᱾ ᱛᱚ ᱥᱟᱱᱛᱟᱲ ᱛᱮ ᱵᱟᱝ ᱵᱟᱰᱟᱭᱟᱹᱧ ᱚᱱᱟᱴᱟᱜ ᱴᱨᱟᱱᱥᱞᱮᱴ ᱞᱮᱠᱷᱟᱱ ᱪᱮᱠᱟ ᱦᱩᱭᱩᱜᱼᱟ᱾ ᱛᱚ ᱢᱟᱹᱱᱢᱤ ᱡᱚᱱᱚᱢ ᱫᱚ ᱢᱤᱫ ᱫᱷᱟᱣ ᱜᱮᱢ ᱧᱟᱢ ᱟᱠᱟᱫᱟ, ᱚᱱᱟ ᱢᱟᱹᱱᱢᱤ ᱢᱤᱫ ᱫᱷᱟᱣ ᱡᱚᱱᱚᱢ ᱡᱟᱦᱟᱸᱢ ᱧᱟᱢ ᱟᱠᱟᱫᱟᱢ, ᱟᱢ ᱪᱮᱫᱟᱜ ᱮᱢ ᱵᱚᱛᱚᱨᱚᱜ ᱠᱟᱱᱟ? ᱟᱢ ᱜᱮᱛᱚ ᱢᱤᱫᱴᱤᱝ ᱯᱚᱧᱪᱚᱵᱷᱩᱛ ᱛᱮᱢ ᱛᱮᱭᱟᱨ ᱟᱠᱟᱱᱟ, ᱢᱤᱫᱴᱤᱝ ᱢᱟᱹᱱᱢᱤ ᱥᱚᱨᱤᱨ, ᱚᱱᱟ ᱥᱚᱨᱤᱨ ᱴᱟᱜ ᱡᱟᱦᱟᱸ, ᱟᱢ ᱢᱤᱫᱴᱤᱝ ᱚᱠᱚᱭ ᱜᱚᱡ ᱟᱠᱟᱱᱟᱭ, ᱚᱠᱚᱭ ᱟᱛᱛᱟ ᱵᱚᱞᱚ, ᱟᱨ ᱚᱠᱚᱭ ᱜᱚᱡ ᱟᱠᱟᱱᱟᱭ, ᱜᱚᱡ ᱦᱚᱲ ᱩᱱᱤ ᱟᱢ ᱦᱮᱡ ᱠᱟᱛᱮ ᱟᱢ ᱡᱚᱢ ᱢᱮᱭᱟᱭ, ᱚᱱᱮ ᱚᱱᱟ ᱫᱚ ᱪᱮᱫ ᱠᱟᱱ ᱠᱟᱛᱷᱟ ᱠᱟᱱᱟ? ᱛᱚ ᱡᱟᱦᱟᱸᱭ ᱠᱚ ᱚᱱᱮ ᱚᱱᱠᱟᱱ ᱵᱷᱤᱰᱤᱭᱳ ᱧᱮᱞ ᱠᱟᱛᱮ ᱵᱚᱛᱚᱨᱚᱜ ᱠᱟᱱᱟ ᱯᱮ, ᱟᱞᱚᱯᱮ ᱵᱚᱛᱚᱨᱚᱜᱼᱟ᱾ ᱛᱚ ᱟᱢ ᱢᱤᱫᱴᱤᱝ ᱢᱟᱹᱱᱢᱤ ᱠᱟᱱᱟᱢ, ᱟᱢ ᱚᱠᱟᱴᱟᱜ ᱴᱨᱩ ᱜᱮᱭᱟ, ᱚᱠᱟᱴᱟᱜ ᱥᱚᱛᱛᱚ ᱜᱮᱭᱟ, ᱚᱱᱟ ᱟᱢ ᱠᱷᱚᱡᱽ ᱢᱮ, ᱚᱱᱟ ᱟᱢ ᱠᱷᱚᱡᱽ ᱨᱮᱱᱟᱜ ᱠᱳᱥᱤᱥ ᱢᱮ᱾ ᱟᱢ ᱱᱮᱜᱮᱴᱤᱵᱷᱤᱴᱤ ᱯᱷᱮᱞᱟᱣ ᱠᱟᱛᱮ ᱫᱚ, ᱥᱮ ᱱᱮᱜᱮᱴᱤᱵᱷᱤᱴᱤ ᱯᱷᱮᱞᱟᱣ ᱠᱟᱛᱮ ᱥᱮ ᱵᱷᱤᱰᱤᱭᱳ ᱨᱮᱝᱚᱜ ᱛᱟᱢᱟ ᱥᱮ ᱵᱷᱟᱭᱨᱟᱞᱚᱜ ᱛᱟᱢᱟ, ᱚᱱᱟ ᱡᱟᱥᱴ ᱯᱷᱟᱞᱛᱩ ᱵᱷᱤᱰᱤᱭᱳ ᱧᱮᱞ ᱠᱟᱛᱮ ᱦᱚᱲ ᱵᱚᱛᱚᱨ ᱦᱚᱪᱚ ᱠᱚᱢ, ᱠᱳᱱᱳ ᱞᱟᱵᱷ ᱵᱟᱹᱱᱩᱜᱼᱟ᱾ ᱛᱚ ᱚᱱᱟ ᱠᱷᱟᱹᱛᱤᱨ ᱛᱮ ᱟᱯᱮᱧ ᱞᱟᱹᱭ ᱟᱯᱮ ᱠᱟᱱᱟ, ᱡᱟᱦᱟᱸᱭ ᱠᱚ ᱱᱚᱣᱟ ᱵᱷᱤᱰᱤᱭᱳ ᱧᱮᱞᱮᱫ ᱛᱟᱯᱮ, ᱜᱟᱭᱤᱥ, ᱟᱯᱮ ᱟᱞᱚᱯᱮ ᱵᱚᱛᱚᱨᱚᱜᱼᱟ, ᱟᱞᱚᱯᱮ, ᱢᱚᱱᱮᱨᱮ ᱥᱟᱦᱚᱥ ᱡᱩᱜᱟᱹᱣ ᱯᱮ᱾ ᱱᱚᱝᱠᱟᱱᱟᱜ ᱟᱯᱮ ᱡᱩᱫᱤ ᱜᱳᱥᱴ ᱵᱷᱤᱰᱤᱭᱳ ᱧᱮᱞᱟᱯᱮ, ᱨᱤᱭᱮᱞ ᱜᱳᱥᱴ ᱨᱤᱞ, ᱚᱞᱚᱠᱤᱠ ᱵᱷᱤᱰᱤᱭᱳ, ᱢᱟᱱᱮ ᱚᱢᱤᱢᱟᱝᱥᱤᱛᱚ, ᱮᱢᱚᱱ ᱠᱤᱪᱷᱩ ᱠᱤᱪᱷᱩ ᱵᱷᱤᱰᱤᱭᱳ ᱢᱮᱱᱟᱜᱼᱟ ᱚᱢᱤᱢᱟᱝᱥᱤᱛᱚ, ᱚᱱᱮ ᱚᱱᱠᱟᱱᱟᱜ ᱜᱷᱚᱴᱚᱱᱟ ᱢᱮᱱᱟᱜᱼᱟ, ᱚᱱᱠᱟᱱᱟᱜ ᱵᱷᱤᱰᱤᱭᱳ ᱦᱚᱸ ᱢᱮᱱᱟᱜᱼᱟ᱾ ᱛᱚ ᱡᱟᱦᱟᱸᱭ ᱯᱮᱨᱟᱱᱚᱨᱢᱟᱞ ᱵᱷᱤᱰᱤᱭᱳ ᱠᱚ ᱥᱩᱴ ᱜᱮᱭᱟ ᱠᱚ, ᱯᱮᱨᱟᱱᱚᱨᱢᱟᱞ ᱡᱟᱦᱟᱸᱭ ᱮᱠᱴᱤᱵᱷᱤᱴᱤ, ᱛᱚ ᱱᱩᱠᱩ ᱦᱚᱸ ᱱᱚᱰᱮ ᱟᱠᱚ ᱱᱚᱰᱮ ᱢᱟᱱᱮ ᱤᱡᱟᱹ ᱡᱟᱦᱟᱸ ᱨᱮᱜᱮ ᱱᱚᱝᱠᱟᱱᱟᱜ ᱜᱷᱚᱴᱚᱱᱟ ᱜᱷᱚᱴᱟᱜᱼᱟ, ᱱᱚᱰᱮ ᱟᱠᱚ ᱥᱮᱱᱚᱜ ᱜᱮᱭᱟ ᱠᱚ, ᱟᱠᱚᱣᱟᱜ ᱴᱤᱢ ᱟᱛᱮ ᱥᱮᱱᱚᱜ ᱟᱠᱚ ᱱᱚᱰᱮ, ᱟᱠᱚ ᱤᱱᱵᱷᱮᱥᱴᱤᱜᱮᱥᱚᱱ ᱟᱠᱚ, ᱥᱚᱛᱛᱤ ᱱᱚᱰᱮ ᱡᱟᱦᱟᱱᱟᱜ ᱢᱮᱱᱟᱜᱼᱟ ᱥᱮ ᱵᱟᱝᱟ᱾ ᱛᱚ ᱡᱚᱠᱷᱚᱱ ᱱᱩᱠᱩ ᱯᱮᱨᱟᱱᱚᱨᱢᱟᱞ ᱡᱟᱦᱟᱸ ᱜᱷᱚᱴᱚᱱᱟ ᱤᱱᱵᱷᱮᱥᱴᱤᱜᱮᱥᱚᱱ ᱟᱠᱚ, ᱛᱚ ᱱᱩᱠᱩ ᱡᱚᱠᱷᱚᱱ ᱚᱱᱠᱟᱱ ᱥᱤᱪᱩᱭᱮᱥᱚᱱ ᱨᱮ ᱪᱟᱞᱟᱜ ᱟᱠᱚ, ᱱᱩᱠᱩ ᱫᱚ ᱱᱚᱝᱠᱟᱱ ᱥᱤᱪᱩᱭᱮᱥᱚᱱ ᱨᱮ ᱡᱚᱠᱷᱚᱱ ᱪᱟᱞᱟᱜ ᱟᱠᱚ, ᱛᱚᱠᱷᱚᱱ ᱫᱚ ᱱᱩᱠᱩ ᱴᱷᱮᱱ ᱫᱚ ᱱᱚᱝᱠᱟᱱᱟᱜ ᱪᱮᱫ ᱦᱚᱸ ᱵᱟᱝ ᱦᱤᱡᱩᱜᱼᱟ᱾ ᱛᱚ ᱵᱟᱠᱚ ᱧᱮᱞ ᱧᱟᱢ ᱠᱚᱣᱟ ᱠᱚ᱾ ᱟᱨ ᱡᱚᱠᱷᱚᱱ ᱜᱮ ᱥᱟᱫᱷᱟᱨᱚᱱ ᱢᱟᱹᱱᱢᱤ, ᱥᱟᱫᱷᱟᱨᱚᱱ ᱦᱚᱲ ᱱᱚᱝᱠᱟᱱᱟᱜ ᱡᱤᱱᱤᱥ ᱠᱚ ᱧᱮᱞ ᱧᱟᱢ ᱠᱚᱣᱟ ᱥᱮ ᱱᱚᱝᱠᱟᱱᱟᱜ ᱵᱷᱤᱰᱤᱭᱳ ᱯᱷᱩᱴᱮᱡᱽ ᱠᱚ, ᱱᱚᱝᱠᱟᱱᱟᱜ ᱟᱣᱟᱡᱽ ᱠᱚ ᱧᱮᱞ ᱧᱟᱢ ᱠᱚᱣᱟ, ᱱᱩᱠᱩ ᱜᱮ ᱵᱚᱛᱚᱨ ᱛᱮ ᱪᱷᱟᱹᱛᱤ ᱠᱚ, ᱦᱚᱲᱢᱚ ᱨᱮᱱᱟᱜ ᱩᱵ ᱠᱚ ᱛᱩᱸᱜᱩ ᱩᱛᱟᱹᱨᱚᱜ ᱛᱟᱠᱚᱣᱟ, ᱵᱟᱭᱨᱮ ᱠᱷᱚᱱ, ᱢᱟᱱᱮ ᱚᱲᱟᱜ ᱠᱷᱚᱱ ᱵᱟᱭᱨᱮ ᱩᱰᱩᱠ ᱜᱮ ᱵᱟᱠᱚ ᱫᱟᱲᱮᱭᱟᱜᱼᱟ ᱠᱚ᱾ ᱮᱢᱱᱤ ᱠᱚᱲᱟ ᱦᱚᱯᱚᱱ ᱜᱮ ᱵᱟᱝ ᱩᱰᱩᱠ ᱫᱟᱲᱮᱭᱟᱜᱼᱟ, ᱠᱩᱲᱤ ᱦᱚᱯᱚᱱ ᱢᱟ ᱫᱩᱨᱮᱨ ᱠᱟᱛᱷᱟ᱾ ᱛᱚ ᱚᱱᱮ ᱚᱱᱠᱟ ᱢᱤᱫᱴᱮᱱ ᱥᱤᱪᱩᱭᱮᱥᱚᱱ ᱛᱮᱭᱟᱨᱚᱜᱼᱟ᱾ ᱟᱨ ᱡᱟᱦᱟᱸ ᱵᱷᱤᱰᱤᱭᱳ ᱯᱷᱩᱴᱮᱡᱽ ᱯᱮ ᱧᱮᱞᱮᱫ ᱫᱚ, ᱚᱱᱟ ᱫᱮᱭᱟ ᱨᱮᱱᱟᱜ ᱫᱟᱜᱽ ᱠᱚ, ᱡᱤᱞ ᱠᱚ ᱤᱡᱟᱹ ᱠᱟᱛᱮ, ᱦᱳᱭᱛᱳ ᱱᱚᱝᱠᱟ ᱦᱚᱸ ᱦᱩᱭ ᱫᱟᱲᱮᱭᱟᱜᱼᱟ᱾ ᱛᱚ ᱚᱱᱟ ᱡᱮ ᱩᱱᱤ ᱜᱮ ᱱᱚᱝᱠᱟ ᱠᱟᱫᱮᱭᱟᱭ, ᱚᱱᱟ ᱢᱟ ᱠᱳᱱᱳ ᱜᱮᱨᱮᱱᱴᱤ ᱵᱟᱹᱪᱩᱜᱼᱟ᱾ ᱛᱚ ᱱᱚᱣᱟ ᱱᱚᱰᱮ ᱦᱚᱸᱛᱚ ᱱᱚᱝᱠᱟ ᱦᱩᱭ ᱫᱟᱲᱮᱭᱟᱜᱼᱟ ᱡᱮ ᱱᱚᱰᱮ ᱦᱚᱭᱛᱳ ᱥᱮᱛᱟ ᱠᱚ ᱠᱤᱝᱵᱟ ᱯᱩᱥᱤ ᱠᱚ ᱠᱤᱝᱵᱟ ᱥᱮᱭᱟᱞ ᱠᱚ, ᱢᱟᱱᱮ ᱡᱮᱠᱮᱞ, ᱢᱟᱱᱮ ᱱᱚᱝᱠᱟᱱ ᱴᱟᱭᱤᱯ ᱵᱟ ᱵᱚᱱᱱᱚ ᱡᱚᱱᱛᱩ ᱴᱚᱱᱛᱩ ᱚᱱᱠᱟ ᱦᱚᱸᱛᱚ ᱠᱚᱨᱟᱣ ᱫᱟᱲᱮᱭᱟᱜᱼᱟ ᱠᱚ᱾ ᱦᱳᱭᱛᱳ ᱱᱚᱣᱟ ᱦᱳᱭᱛᱳ ᱪᱟᱦᱮ ᱦᱳᱭᱛᱳ ᱡᱟᱦᱟᱸ ᱵᱤᱨ ᱵᱩᱨᱩ ᱥᱮᱫ ᱨᱮᱱᱟᱜ ᱵᱷᱤᱰᱤᱭᱳ ᱠᱟᱱᱟ ᱥᱮ ᱵᱷᱤᱰᱤᱭᱳ ᱨᱮᱱᱟᱜ ᱤᱢᱮᱡᱽ ᱠᱟᱱᱟ ᱥᱮ ᱡᱟᱦᱟᱸ ᱥᱮᱫ ᱵᱟᱝ ᱡᱟᱦᱟᱸ ᱥᱮᱫ ᱨᱮᱱᱟᱜ ᱤᱭᱟᱹ ᱠᱟᱱᱟ, ᱛᱚ ᱚᱱᱟ ᱢᱟᱱᱮ ᱯᱟᱨᱢᱟᱱᱮᱱᱴᱞᱤ ᱱᱚᱣᱟ ᱡᱟᱭᱜᱟ ᱨᱮᱱᱟᱜ ᱠᱟᱱᱟ ᱥᱮ ᱱᱚᱣᱟ ᱯᱞᱮᱥ ᱨᱮᱱᱟᱜ ᱠᱟᱱᱟ, ᱱᱚᱝᱠᱟ ᱢᱟ ᱡᱟᱦᱟᱸᱭ ᱜᱮ ᱵᱟᱭ ᱞᱟᱹᱭ ᱠᱟᱫᱟ ᱡᱮ ᱱᱚᱣᱟ ᱯᱞᱮᱥ ᱨᱮᱱᱟᱜ ᱠᱟᱱᱟ ᱱᱚᱣᱟ ᱵᱷᱤᱰᱤᱭᱳ᱾ ᱛᱟᱦᱚᱞᱮ ᱢᱟ ᱥᱳᱥᱟᱞ ᱢᱤᱰᱤᱭᱟ ᱨᱮ ᱟᱹᱰᱤ ᱡᱟᱹᱥᱛᱤ ᱜᱮ ᱤᱭᱩᱴᱩᱵᱽ ᱠᱚᱨᱮ ᱵᱚᱞᱚ, ᱱᱤᱭᱩᱡᱽ ᱠᱚᱨᱮ ᱪᱷᱩᱲᱟᱹᱣ ᱠᱚᱜᱼᱟ᱾ ᱛᱚ ᱪᱮᱫᱟᱜ ᱵᱟᱝ ᱪᱷᱚᱲᱟᱜ ᱠᱟᱱᱟ? ᱛᱚ ᱚᱱᱮ ᱚᱱᱟᱜᱮ ᱤᱧ ᱦᱚᱸ ᱟᱯᱮ ᱴᱷᱮᱱ ᱠᱩᱠᱞᱤᱧ ᱫᱚᱦᱚᱭᱮᱫᱟ᱾ ᱛᱚ ᱜᱟᱭᱤᱥ, ᱚᱱᱟ ᱵᱷᱤᱰᱤᱭᱳ ᱯᱷᱩᱴᱮᱡᱽ ᱡᱟᱦᱟᱸᱧ ᱫᱮᱠᱷᱟᱣᱟᱫ ᱯᱮ ᱫᱚ, ᱚᱱᱟ ᱵᱷᱤᱰᱤᱭᱳ ᱯᱷᱩᱴᱮᱡᱽ ᱥᱟᱹᱨᱤᱜᱮ ᱨᱤᱭᱮᱞ ᱜᱮᱭᱟ ᱥᱮ ᱯᱷᱮᱠ ᱜᱮᱭᱟ, ᱚᱱᱟ ᱦᱚᱸ ᱵᱷᱤᱰᱤᱭᱳ ᱠᱚᱢᱮᱱᱴ ᱛᱟᱞᱟᱛᱮ ᱵᱟᱰᱟᱭ ᱦᱚᱪᱚᱧ ᱯᱮ᱾ ᱟᱨ ᱡᱟᱦᱟᱸ ᱵᱷᱤᱰᱤᱭᱳ ᱨᱮ ᱡᱩᱫᱤ ᱡᱟᱦᱟᱸ ᱜᱟᱞᱟᱛ ᱠᱟᱛᱷᱟ ᱠᱚᱧ ᱞᱟᱹᱭ ᱠᱟᱫᱟ, ᱛᱟᱦᱚᱞᱮ ᱠᱷᱚᱢᱟ ᱠᱟᱱ ᱯᱮ᱾ ᱚᱱᱟ ᱫᱚ ᱤᱧ ᱱᱤᱡᱚᱥᱥᱚ ᱜᱮ ᱤᱧᱟᱹᱜ ᱢᱚᱛᱟᱢᱚᱛ ᱤᱧ ᱮᱢ ᱠᱟᱫᱟ ᱱᱚᱣᱟ ᱵᱷᱤᱰᱤᱭᱳ ᱨᱮ᱾ ᱤᱧ ᱡᱟᱦᱟᱸᱭ ᱴᱷᱮᱱ ᱠᱷᱚᱱ ᱡᱟᱦᱟᱸᱭ ᱜᱮ ᱞᱟᱹᱭ ᱠᱟᱫᱤᱧᱟ ᱡᱮ ᱱᱚᱣᱟ ᱵᱷᱤᱰᱤᱭᱳ ᱛᱮᱭᱟᱨ ᱢᱮ ᱥᱮ ᱚᱱᱠᱟ ᱦᱚᱸ ᱵᱟᱝᱟ, ᱤᱧᱟᱹᱜ ᱱᱤᱡᱚᱥᱥᱚ ᱱᱚᱣᱟ ᱵᱷᱤᱰᱤᱭᱳ ᱤᱧ ᱜᱤᱧ ᱛᱮᱭᱟᱨ ᱠᱟᱫᱟ, ᱤᱧᱟᱹᱜ ᱳᱯᱤᱱᱤᱭᱚᱱ ᱱᱚᱰᱮ ᱜᱤᱧ ᱥᱮᱭᱟᱨ ᱠᱟᱫᱟ᱾ ᱡᱟᱦᱟᱸᱭ ᱯᱮ ᱠᱩᱥᱤ ᱯᱮ ᱵᱩᱡᱷᱟᱹᱣᱟ, ᱞᱟᱭᱤᱠ ᱠᱟᱜ ᱯᱮ ᱟᱨ ᱟᱯᱮᱨᱮᱱ ᱯᱷᱨᱮᱱᱰ ᱠᱚ, ᱟᱯᱮᱨᱮᱱ ᱜᱟᱛᱮ ᱠᱚᱴᱷᱮᱱ ᱥᱮᱭᱟᱨ ᱠᱟᱜ ᱯᱮ᱾ ᱱᱚᱝᱠᱟᱱᱟᱜ ᱟᱯᱷᱚᱣᱟ ᱟᱞᱚᱯᱮ ᱯᱷᱮᱞᱟᱣᱟ᱾ ᱟᱨ ᱱᱚᱝᱠᱟᱱᱟᱜ ᱡᱟᱦᱟᱸᱭ ᱠᱚ ᱯᱷᱮᱞᱟᱣ ᱫᱟᱠᱚ, ᱱᱩᱠᱩ ᱠᱚ ᱟᱯᱮ ᱢᱳᱴᱤᱵᱷᱮᱥᱚᱱ ᱮᱢᱟ ᱠᱚᱯᱮ ᱡᱮ ᱟᱞᱚᱯᱮ ᱵᱚᱛᱚᱨᱚᱜᱼᱟ᱾ ᱢᱟᱹᱱᱢᱤ ᱨᱮ ᱛᱤᱱᱟᱹᱜ, ᱟᱵᱚ ᱫᱷᱟᱹᱨᱛᱤ ᱨᱮ ᱛᱤᱱᱟᱹᱜ ᱢᱟᱹᱱᱢᱤ ᱢᱮᱱᱟᱜ ᱠᱚᱣᱟ, ᱛᱟᱦᱚᱞᱮ ᱫᱤᱱ ᱯᱨᱚᱛᱤᱫᱤᱱ ᱛᱤᱱᱟᱹᱜ ᱢᱟᱱᱮ ᱜᱷᱚᱴᱚᱱᱟ ᱜᱷᱚᱴᱟᱜ ᱠᱟᱱᱟ᱾ ᱛᱚ ᱟᱯᱮ ᱡᱩᱫᱤ ᱱᱚᱣᱟ ᱥᱚᱵ ᱵᱤᱪᱟᱹᱨᱟᱯᱮ ᱥᱮ ᱚᱱᱟ ᱥᱚᱵ ᱪᱤᱱᱛᱟᱹᱭᱟᱯᱮ, ᱛᱟᱦᱚᱞᱮ ᱱᱚᱝᱠᱟᱱᱟᱜ ᱡᱤᱱᱤᱥ ᱡᱟᱦᱟᱸ ᱤᱭᱟᱹ ᱠᱟᱱᱟ, ᱵᱷᱟᱭᱨᱟᱞ ᱟᱠᱟᱱ ᱫᱚ, ᱱᱚᱣᱟ ᱡᱤᱱᱤᱥ ᱠᱷᱚᱱᱟᱜ ᱫᱚ ᱟᱯᱮ ᱧᱮᱞ ᱨᱮᱦᱚᱸ ᱯᱮ ᱵᱟᱝ ᱯᱮ ᱵᱚᱛᱚᱨᱚᱜᱼᱟ᱾ ᱛᱚ ᱚᱱᱟ ᱠᱷᱟᱹᱛᱤᱨ ᱛᱮ ᱟᱯᱮᱧ ᱞᱟᱹᱭ ᱟᱯᱮ ᱠᱟᱱᱟ, ᱡᱟᱦᱟᱸᱭ ᱠᱚ ᱤᱧ ᱨᱮᱱ ᱵᱷᱤᱭᱩᱣᱟᱨᱥ ᱠᱚ ᱢᱮᱱᱟᱜ ᱯᱮ, ᱤᱧ ᱨᱮᱱ ᱥᱟᱵᱥᱠᱨᱟᱭᱵᱟᱨ ᱠᱚ ᱢᱮᱱᱟᱜ ᱯᱮᱭᱟ, ᱟᱯᱮ ᱠᱚ ᱞᱟᱹᱜᱤᱫ ᱤᱧ ᱢᱤᱫᱴᱮᱱ ᱠᱟᱛᱷᱟ ᱜᱮ ᱢᱩᱪᱟᱹᱫ ᱨᱤᱧ ᱞᱟᱹᱭᱟ, ᱡᱟᱦᱟᱸᱭ ᱠᱚ ᱱᱚᱣᱟ ᱵᱷᱤᱰᱤᱭᱳ ᱧᱮᱞ ᱠᱟᱛᱮ ᱵᱚᱛᱚᱨ ᱟᱠᱟᱱᱟ ᱯᱮ, ᱤᱧᱟᱹᱜ ᱯᱟᱦᱴᱟ ᱥᱮᱱ ᱠᱷᱚᱱ ᱛᱟᱦᱮᱱ ᱠᱟᱱᱟ, ᱟᱞᱚ ᱯᱮ ᱵᱚᱛᱚᱨᱚᱜᱼᱟ᱾ ᱤᱧ ᱢᱤᱫᱴᱮᱱ ᱜᱮ ᱥᱟᱡᱮᱥᱚᱱ ᱮᱢᱟ ᱯᱮᱭᱟᱹᱧ, ᱢᱤᱫᱴᱮᱱ ᱜᱮ ᱥᱟᱡᱮᱥᱴ ᱯᱮᱭᱟᱹᱧ, ᱟᱯᱮ ᱟᱞᱚ ᱯᱮ ᱵᱚᱛᱚᱨᱚᱜᱼᱟ᱾ ᱟᱨ ᱱᱚᱝᱠᱟᱱᱟᱜ ᱵᱷᱤᱰᱤᱭᱳ ᱡᱟᱦᱟᱸᱭ ᱠᱚ ᱥᱮᱭᱟᱨᱮᱫᱼᱟ ᱯᱮ, ᱟᱞᱚ ᱯᱮ ᱥᱮᱭᱟᱨᱟ᱾ ᱟᱯᱮ ᱱᱤᱛᱚᱜ ᱫᱷᱟᱹᱵᱤᱡ ᱡᱟᱦᱟᱸᱭ ᱴᱷᱮᱱ ᱜᱮ ᱥᱮᱭᱟᱨ ᱠᱟᱫᱟ ᱯᱮ, ᱛᱟᱦᱮᱸ ᱦᱚᱪᱚᱱᱚᱜ᱾ ᱛᱚ ᱟᱫᱚ ᱟᱞᱚ ᱯᱮ ᱥᱮᱭᱟᱨᱟ, ᱟᱫᱚ ᱟᱞᱚ ᱯᱮ ᱦᱚᱲ ᱠᱚ ᱵᱚᱛᱚᱨ ᱦᱚᱪᱚ ᱠᱚᱣᱟ᱾ ᱱᱚᱝᱠᱟᱱᱟᱜ ᱵᱮᱵᱟᱹᱲᱤᱡ ᱡᱤᱱᱤᱥ ᱥᱮᱭᱟᱨ ᱠᱟᱛᱮ ᱠᱳᱱᱳ ᱯᱷᱟᱭᱫᱟ ᱵᱟᱹᱱᱩᱜ ᱛᱟᱢᱟ, ᱠᱳᱱᱳ ᱞᱟᱵᱷ ᱦᱚᱸ ᱵᱟᱹᱱᱩᱜ ᱛᱟᱢᱟ᱾ ᱟᱨ ᱱᱚᱝᱠᱟᱱᱟᱜ ᱵᱷᱤᱰᱤᱭᱳ ᱦᱳᱭᱛᱳ ᱢᱟᱱᱮ ᱤᱢᱮᱡᱽᱴᱟᱜ ᱡᱟᱦᱟᱸᱭ ᱦᱳᱭᱛᱳ ᱜᱚᱡ ᱟᱠᱟᱱᱟᱭ ᱥᱮ ᱡᱟᱦᱟᱸᱭᱟᱜ ᱦᱳᱭᱛᱳ ᱜᱮᱫ ᱟᱠᱟᱱ ᱛᱟᱭᱟ ᱦᱚᱲᱢᱚ ᱨᱮᱱᱟᱜ ᱡᱤᱞ ᱠᱚ, ᱱᱚᱝᱠᱟᱱᱟᱜ ᱵᱷᱤᱰᱤᱭᱳ ᱦᱳᱭᱛᱳ ᱵᱷᱤᱰᱤᱭᱳ ᱯᱷᱩᱴᱮᱡᱽ ᱥᱮ ᱤᱢᱮᱡᱽ ᱯᱷᱩᱴᱮᱡᱽ ᱤᱧ ᱡᱩᱫᱤ ᱚᱱᱟ ᱤᱭᱩᱴᱩᱵᱽ ᱨᱮ ᱟᱯᱞᱳᱰᱟᱹᱧ, ᱛᱚ ᱤᱧᱟᱹᱜ ᱠᱚᱢᱤᱭᱩᱱᱤᱴᱤ ᱜᱟᱭᱤᱰᱞᱟᱭᱤᱱ ᱥᱴᱨᱟᱭᱤᱠ ᱤᱭᱩᱴᱩᱵᱽ ᱠᱷᱩᱫ ᱮᱢᱟᱱᱟᱭ᱾ ᱛᱚ ᱱᱚᱝᱠᱟᱱᱟᱜ ᱵᱷᱤᱰᱤᱭᱳ ᱫᱚ ᱟᱯᱞᱳᱰ ᱫᱚ ᱵᱟᱝ ᱞᱤᱜᱮᱞ ᱜᱮᱭᱟ᱾ ᱛᱚ ᱵᱩᱡᱽ ᱫᱟᱲᱮᱭᱟᱜ ᱠᱟᱱᱟ ᱯᱮ, ᱤᱧ ᱡᱟᱦᱟᱸ ᱠᱚ ᱠᱟᱛᱷᱟᱧ ᱥᱮᱭᱟᱨ ᱠᱮᱫ ᱛᱟᱯᱮ, ᱥᱮᱭᱟᱨ ᱠᱮᱫ ᱫᱚ, ᱟᱥᱟᱭ ᱫᱟᱹᱧ ᱟᱯᱮ ᱵᱩᱡᱷᱟᱹᱣ ᱫᱟᱲᱮᱭᱟᱜ ᱠᱟᱱᱟ ᱯᱮ᱾ ᱛᱚ ᱧᱟᱯᱟᱢ ᱟᱵᱚ ᱟᱨᱚ ᱱᱮᱠᱥᱴ ᱵᱷᱤᱰᱤᱭᱳ ᱨᱮ᱾ ᱵᱷᱟᱹᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾